ᱢᱚᱱᱥᱩᱱ ᱴᱟᱭᱤᱢ ᱨᱮ ᱫᱮᱵᱚᱠᱩᱱᱰ ᱪᱮᱫ ᱞᱮᱠᱟ ᱧᱮᱞᱚᱜ ᱠᱟᱱᱟ, ᱚᱱᱟ ᱠᱚᱵᱚᱱ ᱧᱮᱞ ᱟᱹᱜᱩᱭᱟ᱾ ᱩᱱᱠᱩ ᱴᱩᱨᱤᱥᱴ ᱠᱚ ᱡᱟᱦᱟᱸᱭ ᱠᱚ ᱦᱤᱡᱩᱜ ᱠᱟᱱᱟ, ᱩᱱᱠᱩ ᱢᱤᱫ ᱦᱚᱲ ᱯᱤᱪᱷᱟ 70 ᱴᱟᱠᱟ ᱠᱟᱛᱮ ᱠᱚ ᱴᱤᱠᱚᱴᱟ᱾ ᱛᱟᱨᱯᱚᱨᱮ ᱱᱚᱣᱟ ᱜᱟᱹᱰᱤ ᱛᱮᱠᱚ ᱪᱟᱞᱟᱜᱼᱟ ᱵᱷᱤᱛᱨᱤ, ᱱᱚᱣᱟ ᱜᱟᱹᱰᱤ ᱛᱮᱜᱮ ᱠᱚ ᱦᱤᱡᱩᱜᱼᱟ᱾ ᱛᱟᱨᱯᱚᱨᱮ ᱛᱟᱨᱟᱥᱤᱧ ᱵᱮᱲᱟ 3ᱴᱟ ᱛᱮᱫᱚ ᱵᱚᱱᱫᱚᱜᱼᱟ, 4ᱴᱟ ᱛᱮᱫᱚ ᱦᱟᱱᱛᱮ ᱠᱷᱚᱱ ᱦᱚᱲ ᱡᱚᱛᱚ ᱠᱚ ᱩᱰᱩᱠ ᱪᱟᱵᱟᱜᱼᱟ᱾ ᱟᱨ ᱥᱟᱱᱟᱢ ᱠᱚᱜᱮ ᱡᱚᱦᱟᱨ᱾ ᱤᱧ ᱜᱮ ᱵᱤᱡᱩ, ᱟᱨ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 27/7/2025᱾ ᱟᱨ ᱛᱮᱦᱮᱧ ᱫᱚ ᱥᱚᱱᱰᱮ ᱠᱟᱱ ᱛᱟᱵᱚᱱᱟ, ᱟᱨ ᱡᱚᱴᱟᱣ ᱠᱚ ᱥᱟᱞᱟᱜ ᱱᱟᱦᱟᱜ ᱨᱚᱯᱚᱲ ᱵᱟᱲᱟ ᱠᱟᱛᱮ ᱛᱮᱦᱮᱧ ᱢᱤᱫᱴᱮᱱ ᱞᱮ ᱯᱞᱟᱱ ᱠᱮᱜᱼᱟ᱾ ᱱᱚᱛᱮ ᱨᱮ ᱵᱟᱨᱭᱟ ᱡᱚᱴᱟᱣ ᱢᱮᱱᱟᱜ ᱠᱤᱱᱟ, ᱯᱮ ᱧᱮᱞ ᱫᱟᱲᱮᱭᱟᱠᱤᱱ ᱛᱟᱵᱚᱱᱟ᱾ ᱱᱚᱛᱮ ᱨᱮ ᱥᱚᱧᱡᱤᱵ ᱢᱮᱱᱟᱭᱟ, ᱟᱨ ᱢᱤᱫᱴᱮᱱ, ᱟᱢᱟᱜ ᱧᱩᱛᱩᱢ ᱪᱮᱫ? ᱥᱩᱥᱟᱱᱛ᱾ ᱥᱩᱥᱟᱱᱛ ᱢᱮᱱᱟᱭᱟ᱾ ᱛᱟᱦᱞᱮ ᱞᱮ ᱨᱚᱯᱚᱲ ᱵᱟᱲᱟᱭᱮᱱᱟ ᱛᱮᱦᱮᱧ ᱫᱚ, ᱢᱟᱱᱮ ᱦᱚᱞᱟ ᱟᱹᱰᱤ ᱥᱚᱠᱛᱚᱭ ᱫᱟᱜᱮᱫ ᱛᱟᱦᱮᱸᱫ, ᱜᱟᱰᱟ ᱠᱚᱭ ᱵᱟᱱ ᱟᱠᱟᱜᱼᱟ᱾ ᱛᱟᱦᱞᱮ ᱞᱮ ᱨᱚᱯᱚᱲᱮᱱᱟ ᱛᱮᱦᱮᱧ ᱫᱚ ᱫᱮᱵᱚᱠᱩᱱᱰ ᱥᱮᱫ ᱫᱟᱬᱟᱱ ᱵᱚ ᱪᱟᱞᱟᱜᱼᱟ᱾ ᱢᱚᱱᱥᱩᱱ ᱴᱟᱭᱤᱢ ᱨᱮ ᱫᱮᱵᱚᱠᱩᱱᱰ ᱪᱮᱫ ᱞᱮᱠᱟ ᱧᱮᱞᱚᱜ ᱠᱟᱱᱟ, ᱚᱱᱟ ᱠᱚᱵᱚ ᱧᱮᱞ ᱟᱹᱜᱩᱭᱟ᱾ ᱟᱨ ᱚᱱᱟ ᱠᱚ ᱨᱚᱯᱚᱲ ᱵᱟᱲᱟ ᱠᱟᱛᱮ ᱱᱤᱛᱚᱜ ᱞᱮ ᱦᱮᱡ ᱟᱠᱟᱱᱟᱞᱮ ᱱᱚᱣᱟ ᱠᱮᱱᱟᱞ, ᱱᱚᱣᱟ ᱫᱚ ᱪᱮᱫ ᱴᱚᱞᱟ ᱠᱚ ᱞᱟᱹᱭᱟ? ᱵᱚᱰᱟᱢᱟᱨᱟ᱾ ᱵᱚᱰᱟᱢᱟᱨᱟ ᱠᱮᱱᱟᱞ᱾ ᱟᱨ ᱱᱚᱣᱟ ᱠᱮᱱᱟᱞ ᱡᱟᱦᱟᱸ ᱠᱷᱚᱱ ᱦᱮᱡ ᱟᱠᱟᱱᱟ, ᱚᱱᱟ ᱫᱚ ᱦᱟᱸᱜ ᱫᱮᱵᱚᱠᱩᱱᱰ ᱜᱟᱰᱟ ᱠᱷᱚᱱ ᱜᱮ ᱦᱮᱡ ᱟᱠᱟᱱᱟ᱾ ᱟᱨ ᱚᱱᱛᱮ ᱨᱮ ᱢᱟᱲᱟᱝ ᱥᱮᱫ ᱨᱮ ᱢᱤᱫᱴᱟᱝ ᱠᱨᱚᱥ ᱵᱚᱱᱫᱚ ᱢᱮᱱᱟᱜᱼᱟ, ᱚᱱᱟ ᱪᱮᱛᱟᱱ ᱨᱮᱫᱚ ᱦᱟᱸᱜ ᱫᱮᱵᱚᱠᱩᱱᱰ ᱢᱮᱱᱟᱜᱼᱟ᱾ ᱛᱚ ᱚᱸᱰᱮ ᱜᱮ ᱱᱟᱦᱟᱜ ᱞᱮ ᱪᱟᱞᱟᱜ ᱠᱟᱱᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱢᱚᱱᱥᱩᱱ ᱴᱟᱭᱤᱢ ᱨᱮ ᱫᱮᱵᱚᱠᱩᱱᱰ ᱪᱮᱫ ᱞᱮᱠᱟ ᱧᱮᱞᱚᱜ ᱠᱟᱱᱟ, ᱚᱱᱟ ᱠᱚᱞᱮ ᱫᱮᱠᱷᱟᱣ ᱟᱯᱮᱭᱟ᱾ ᱟᱨ ᱱᱚᱱᱛᱮ ᱨᱮ ᱛᱤᱱᱟᱹᱜ ᱜᱟᱱ ᱜᱤᱫᱽᱨᱟᱹ ᱪᱚ ᱠᱚ ᱯᱟᱭᱨᱟᱜ ᱠᱟᱱᱟ ᱠᱮᱱᱟᱞ ᱨᱮ, ᱩᱱᱠᱩ ᱦᱟᱱᱛᱮ ᱨᱮ ᱵᱟᱠᱚ ᱧᱮᱞᱚᱜ ᱠᱟᱱᱟ, ᱦᱟᱱᱛᱮ ᱠᱚ ᱪᱟᱞᱟᱣ ᱪᱟᱵᱟᱭᱮᱱᱟ ᱠᱚ᱾ ᱱᱚᱰᱮ ᱠᱚ ᱫᱚᱱᱮᱫ ᱛᱟᱦᱮᱸᱫ ᱠᱚ, ᱯᱩᱨᱟᱹ ᱯᱷᱩᱞ ᱠᱚ ᱮᱱᱡᱚᱭᱮᱫ ᱛᱟᱦᱮᱸᱫ ᱱᱚᱣᱟ ᱵᱟᱱ ᱫᱟᱜ ᱨᱮ᱾ ᱛᱚ ᱪᱚᱞᱚ ᱵᱚ, ᱱᱤᱛᱚᱜ ᱵᱚ ᱪᱟᱞᱟᱜ ᱠᱟᱱᱟ ᱱᱟᱦᱟᱜ ᱜᱮᱴ, ᱜᱮᱴ ᱠᱷᱚᱱ ᱱᱟᱦᱟᱜ ᱴᱤᱠᱚᱴ ᱯᱷᱤᱠᱚᱴ ᱠᱚ ᱠᱚᱴᱟᱣ ᱠᱟᱛᱮ ᱱᱟᱦᱟᱜ ᱵᱚ ᱪᱟᱞᱟᱜᱼᱟ ᱵᱷᱤᱛᱤᱨ ᱥᱮᱱ᱾ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱫᱮᱵᱚᱠᱩᱱᱰ ᱨᱮᱭᱟᱜ ᱟᱡᱟᱜ ᱯᱩᱭᱞᱩ ᱜᱮᱴ ᱛᱟᱭ᱾ ᱟᱨ ᱯᱩᱭᱞᱩ ᱜᱮᱴ ᱱᱚᱝᱠᱟ ᱢᱮᱱᱟᱜᱼᱟ᱾ ᱟᱨ ᱱᱚᱣᱟ ᱦᱩᱭᱩᱜ ᱠᱟᱱᱟ ᱚᱱᱟ ᱠᱟᱣᱩᱱᱴᱟᱨ, ᱟᱨ ᱱᱚᱣᱟ ᱦᱩᱭᱩᱜ ᱠᱟᱱᱟ ᱚᱱᱟ ᱜᱮᱴ᱾ ᱟᱨ ᱱᱚᱣᱟ ᱠᱚ ᱜᱟᱹᱰᱤ ᱫᱚ ᱡᱟᱦᱟᱸ ᱴᱤᱠᱚᱴ ᱠᱟᱛᱮ ᱠᱚ ᱪᱟᱞᱟᱜ ᱠᱟᱱᱟ ᱠᱚ᱾ ᱟᱨ ᱱᱮᱛᱟᱨ ᱫᱚ ᱢᱤᱫ ᱦᱚᱲ ᱯᱤᱪᱷᱮ 20 ᱴᱟᱠᱟ ᱠᱚ ᱤᱫᱤᱭᱮᱫᱼᱟ, ᱟᱨ ᱵᱟᱭᱤᱠ ᱫᱚ, ᱵᱟᱭᱤᱠ ᱦᱚᱸ 20 ᱴᱟᱠᱟ ᱢᱮᱱᱛᱮ ᱠᱚ ᱞᱟᱹᱭᱮᱫ ᱛᱟᱦᱮᱸᱫ ᱠᱚ᱾ ᱛᱚ ᱵᱚᱭᱦᱟ ᱠᱚ, ᱱᱚᱰᱮ ᱵᱟᱨᱭᱟ ᱯᱮᱭᱟ ᱫᱟᱫᱟ ᱛᱟᱠᱚ ᱥᱟᱞᱟᱜ ᱵᱚᱱ ᱧᱟᱯᱟᱢ ᱠᱟᱱᱟ᱾ ᱟᱨ ᱱᱩᱠᱩ ᱫᱚ ᱱᱟᱦᱟᱜ ᱱᱚᱰᱮ ᱠᱚ ᱠᱟᱹᱢᱤ ᱵᱟᱲᱟᱭᱮᱫᱼᱟ ᱠᱚ᱾ ᱠᱟᱹᱢᱤ ᱢᱮᱱᱛᱮ ᱫᱚ ᱪᱮᱫ ᱞᱮᱠᱟ, ᱟᱯᱮ ᱫᱚ ᱱᱚᱣᱟ ᱜᱟᱹᱰᱤ ᱜᱮᱯᱮ ᱪᱟᱹᱞᱩᱭᱮᱫᱼᱟ ᱵᱟᱝ? ᱦᱳᱭ, ᱱᱚᱣᱟ ᱜᱟᱹᱰᱤ ᱠᱚᱞᱮ ᱪᱟᱹᱞᱩᱭᱮᱫᱼᱟ᱾ ᱱᱩᱠᱩ ᱴᱩᱨᱤᱥᱴ ᱠᱚ ᱡᱟᱦᱟᱸᱭ ᱠᱚ ᱦᱤᱡᱩᱜ ᱠᱟᱱᱟ, ᱩᱱᱠᱩ ᱢᱤᱫ ᱦᱚᱲ ᱯᱤᱪᱷᱟ 70 ᱴᱟᱠᱟ ᱠᱟᱛᱮ ᱠᱚ ᱴᱤᱠᱚᱴᱟ᱾ ᱛᱟᱨᱯᱚᱨᱮ ᱱᱚᱣᱟ ᱜᱟᱹᱰᱤ ᱛᱮᱠᱚ ᱪᱟᱞᱟᱜᱼᱟ ᱵᱷᱤᱛᱨᱤ, ᱱᱚᱣᱟ ᱜᱟᱹᱰᱤ ᱛᱮᱜᱮ ᱠᱚ ᱦᱤᱡᱩᱜᱼᱟ᱾ ᱚ, ᱟᱠᱚᱣᱟᱜ ᱜᱟᱹᱰᱤ ᱛᱮᱫᱚ ᱵᱟᱠᱚ ᱪᱟᱞᱟᱜᱼᱟ? ᱟᱠᱚᱣᱟᱜ ᱜᱟᱹᱰᱤ ᱫᱚ ᱱᱚᱰᱮ ᱱᱚᱣᱟ ᱢᱟᱱᱮ ᱱᱤᱭᱟᱹ ᱯᱟᱨᱠᱤᱝ ᱦᱟᱹᱵᱤᱡ ᱜᱮ ᱛᱟᱠᱚ, ᱵᱷᱤᱛᱤᱨ ᱥᱮᱱ ᱫᱚ ᱵᱟᱝ ᱪᱟᱞᱟᱜᱼᱟ᱾ ᱚ, ᱟᱠᱚᱣᱟᱜ ᱜᱟᱹᱰᱤ ᱛᱮᱠᱚ ᱦᱤᱡᱩᱜᱼᱟ, ᱯᱟᱨᱠᱤᱝ ᱨᱮᱠᱚ ᱵᱟᱹᱜᱤ ᱦᱚᱴᱚᱣᱟ, ᱤᱱᱟᱹ ᱯᱚᱨᱮ ᱱᱚᱰᱮ ᱠᱚ ᱴᱤᱠᱚᱴ ᱛᱮᱠᱚ ᱪᱟᱞᱟᱜᱼᱟ᱾ ᱦᱳᱭ᱾ ᱢᱤᱫ ᱦᱚᱲ ᱯᱨᱚᱛᱤ 70 ᱴᱟᱠᱟ ᱞᱟᱜᱟᱜᱼᱟ᱾ 70 ᱴᱟᱠᱟ᱾ ᱦᱤᱡᱩᱜ ᱥᱮᱱᱚᱜ᱾ ᱦᱤᱡᱩᱜ ᱥᱮᱱᱚᱜ ᱵᱟᱝ? ᱦᱚᱸ᱾ ᱚ, ᱤᱫᱤ ᱠᱚᱣᱟ ᱯᱮ, ᱟᱹᱜᱩ ᱠᱚᱣᱟ ᱯᱮ? ᱦᱳᱭ᱾ ᱫᱮᱵᱚᱠᱩᱱᱰ ᱠᱷᱩᱞᱟᱹᱜ ᱠᱟᱱᱟ ᱛᱤᱱᱨᱮ ᱟᱨ ᱵᱚᱱᱫᱮᱜᱼᱟ ᱯᱮ ᱛᱤᱱᱨᱮ? ᱱᱚᱰᱮ ᱠᱷᱩᱞᱟᱹᱜ ᱠᱟᱱᱟ ᱱᱚᱣᱟ ᱫᱮᱵᱚᱠᱩᱱᱰ ᱡᱟᱭᱜᱟ ᱫᱚ, ᱢᱟᱱᱮ 7ᱴᱟ ᱨᱮ ᱠᱷᱩᱞᱟᱹᱜᱼᱟ, ᱥᱮᱛᱟᱜ ᱵᱮᱲᱟ 7ᱴᱟ ᱨᱮ ᱠᱷᱩᱞᱟᱹᱜᱼᱟ᱾ ᱟᱪᱪᱷᱟ᱾ ᱛᱟᱨᱯᱚᱨᱮ ᱛᱟᱨᱟᱥᱤᱧ ᱵᱮᱲᱟ 3ᱴᱟ ᱛᱮᱫᱚ ᱵᱚᱱᱫᱚᱜᱼᱟ, 4ᱴᱟ ᱛᱮᱫᱚ ᱦᱟᱱᱛᱮ ᱠᱷᱚᱱ ᱦᱚᱲ ᱡᱚᱛᱚ ᱠᱚ ᱩᱰᱩᱠ ᱪᱟᱵᱟᱜᱼᱟ᱾ ᱵᱷᱤᱛᱤᱨ ᱨᱮ ᱦᱚᱲ ᱜᱮ ᱵᱟᱠᱚ ᱛᱟᱦᱮᱱᱟ᱾ 3ᱴᱟ ᱯᱚᱨᱮ ᱫᱚ ᱦᱟᱱᱛᱮ ᱵᱟᱯᱮ ᱮᱱᱴᱨᱤ ᱦᱚᱪᱚ ᱟᱠᱚ ᱠᱟᱱᱟ? ᱵᱟᱝᱟ, 3ᱴᱟ ᱯᱚᱨᱮ ᱫᱚ ᱦᱟᱱᱛᱮ ᱫᱚ ᱯᱩᱨᱟᱹ ᱵᱚᱱᱫ, ᱚᱱᱛᱮ ᱦᱚᱲ ᱜᱮ ᱵᱟᱠᱚ ᱥᱮᱱ ᱫᱟᱲᱮᱭᱟᱜᱼᱟ᱾ ᱟᱨ ᱱᱚᱣᱟ ᱞᱳᱠᱮᱥᱚᱱ ᱠᱟᱹᱴᱤᱡ ᱞᱟᱹᱭ ᱵᱤᱱ ᱥᱮ᱾ ᱩᱫᱽᱲᱟ ᱵᱞᱚᱠ ᱠᱩᱸᱰᱟᱵᱟᱭ ᱡᱤᱯᱤ ᱨᱮᱭᱟᱜ ᱱᱚᱣᱟ ᱩᱯᱚᱨ ᱛᱟᱞᱰᱤᱦᱟ ᱢᱚᱣᱡᱟ ᱛᱮ ᱱᱚᱣᱟ ᱫᱮᱵᱚᱠᱩᱱᱰ ᱮᱨᱤᱭᱟ ᱫᱚ ᱪᱟᱞᱟᱜ ᱠᱟᱱ ᱛᱟᱵᱚᱱᱟ᱾ ᱫᱮᱵᱚᱠᱩᱱᱰ ᱫᱚ ᱱᱟᱜ᱾ ᱟᱨ ᱱᱚᱣᱟ ᱫᱚ ᱱᱟᱜ ᱦᱩᱭᱩᱜ ᱠᱟᱱᱟ ᱢᱚᱭᱩᱨᱵᱷᱚᱸᱡᱽ ᱡᱮᱞᱟ, ᱳᱰᱤᱥᱟ ᱦᱮᱞᱟ᱾ ᱚᱠᱚᱭ ᱠᱚ ᱡᱩᱫᱤ ᱯᱮ ᱦᱤᱡᱩᱜ ᱠᱟᱱ ᱛᱟᱵᱚᱱᱟ ᱫᱮᱵᱚᱠᱩᱱᱰ ᱫᱟᱬᱟᱱ, ᱟᱨ ᱛᱟᱦᱚᱞᱮ ᱠᱷᱟᱱ ᱫᱚ ᱯᱩᱭᱞᱩ ᱦᱤᱡᱩᱜ ᱛᱟᱵᱚᱱ ᱯᱮ ᱩᱫᱽᱲᱟ, ᱵᱟᱥᱮ? ᱦᱚᱸ, ᱩᱫᱽᱲᱟ ᱯᱮ ᱦᱤᱡᱩᱜᱼᱟ᱾ ᱩᱫᱽᱲᱟ ᱠᱷᱚᱱ ᱛᱮ ᱱᱚᱰᱮ ᱟᱵᱚ ᱱᱟᱜ ᱚᱱᱟ ᱪᱷᱚᱠᱚ ᱠᱚᱨᱮ ᱥᱟᱨ ᱪᱤᱱᱦᱟᱹ ᱠᱚ ᱫᱮᱵᱚᱠᱩᱱᱰ ᱚᱞ ᱠᱟᱛᱮ ᱱᱚᱛᱮ ᱤᱭᱟᱹ ᱠᱟᱱᱟ, ᱚᱱᱟ ᱠᱚᱯᱮ ᱯᱷᱚᱞᱳ ᱞᱮᱠᱷᱟᱱ ᱜᱮ ᱱᱚᱛᱮ ᱯᱮ ᱦᱮᱡ ᱫᱟᱲᱮᱭᱟᱜᱼᱟ ᱫᱮᱵᱚᱠᱩᱱᱰ ᱥᱮᱫ᱾ ᱟᱯᱮ ᱛᱤᱱ ᱨᱮᱯᱮ ᱦᱤᱡᱩᱜ ᱠᱟᱱ ᱛᱟᱵᱚᱱᱟ ᱱᱚᱰᱮ ᱰᱤᱭᱩᱴᱤ? ᱟᱞᱮ ᱫᱚ ᱥᱮᱛᱟᱜ 7ᱴᱟ ᱛᱮᱜᱮ ᱞᱮ ᱥᱮᱴᱮᱨ ᱠᱚᱜ ᱠᱟᱱᱟ ᱱᱚᱰᱮ᱾ ᱟᱨ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱢᱤᱫᱴᱟᱝ ᱜᱟᱹᱰᱤ ᱨᱮ ᱱᱚᱜᱼᱚ ᱱᱚᱝᱠᱟ ᱯᱩᱨᱟᱹ ᱦᱚᱲ ᱠᱚ ᱯᱮᱨᱮᱡ ᱮᱱᱛᱮ ᱠᱚ ᱪᱟᱞᱟᱜ ᱠᱟᱱᱟ ᱠᱚ ᱵᱷᱤᱛᱤᱨ ᱥᱮᱫ ᱱᱟᱦᱟᱜ᱾ ᱟᱨ ᱦᱚᱸ, ᱴᱷᱤᱠ ᱜᱮᱭᱟ ᱫᱟᱫᱟ, ᱦᱮᱸ? ᱦᱮᱸ, ᱦᱮᱸ᱾ ᱛᱚ ᱟᱵᱚ ᱦᱚᱸ ᱯᱟᱥ ᱱᱟᱦᱟᱜ ᱢᱤᱫᱴᱟᱝ ᱵᱚ ᱟᱹᱜᱩ ᱠᱮᱜᱼᱟ, ᱤᱱᱟᱹ ᱯᱚᱨᱮ ᱵᱚ ᱪᱟᱞᱟᱜ ᱠᱟᱱᱟ ᱱᱟᱦᱟᱜ᱾ ᱟᱨ ᱛᱚ ᱵᱚᱭᱦᱟ ᱠᱚ, ᱪᱟᱞᱟᱜ ᱠᱟᱱᱟ ᱵᱚᱱ ᱱᱟᱦᱟᱜ ᱵᱷᱤᱛᱤᱨ ᱥᱮᱫ᱾ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱠᱚ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱫᱚ ᱪᱩᱰᱟᱹᱢᱚᱬᱤ ᱛᱩᱯᱩᱱᱟᱹᱭ ᱜᱷᱟᱴ, ᱫᱮᱵᱚᱠᱩᱱᱰ ᱨᱮᱦᱚᱸ ᱡᱟᱝ ᱵᱟᱦᱟ ᱠᱚ ᱟᱹᱛᱩᱭ ᱜᱮᱭᱟ᱾ ᱟᱨ ᱯᱩᱨᱟᱹ ᱠᱩᱱᱰᱚ ᱩᱛᱟᱹᱨ ᱨᱮᱫᱚ ᱵᱟᱝᱟ, ᱚᱱᱟ ᱡᱟᱭᱜᱟ ᱫᱚ ᱦᱩᱭᱩᱜ ᱠᱟᱱ ᱛᱟᱵᱚᱱᱟ, ᱚᱸᱰᱮ ᱯᱮ ᱧᱮᱞ ᱠᱮᱫ ᱛᱟᱵᱚᱱᱟ᱾ ᱟᱨ ᱛᱚ ᱵᱚᱭᱦᱟ ᱠᱚ, ᱯᱷᱟᱭᱱᱟᱞᱤ ᱥᱮᱴᱮᱨ ᱮᱱᱟ ᱵᱚ ᱫᱮᱵᱚᱠᱩᱱᱰ ᱨᱮᱭᱟᱜ ᱥᱮᱠᱮᱱᱰ ᱜᱮᱴ ᱛᱮ᱾ ᱟᱨ ᱱᱚᱛᱮ ᱧᱮᱞ ᱫᱟᱲᱮᱭᱟᱜ ᱠᱟᱱ ᱛᱟᱵᱚᱱᱟ, ᱚᱱᱟ ᱜᱮᱴ ᱫᱚ ᱱᱚᱜᱼᱚᱭ᱾ ᱟᱨ ᱱᱚᱰᱮ ᱠᱷᱚᱱ ᱦᱟᱱᱛᱮ ᱫᱚ ᱵᱟᱭᱤᱠ ᱠᱚᱫᱚ ᱵᱟᱠᱚ ᱪᱟᱞᱟᱣ ᱦᱚᱪᱚᱣᱟᱜ ᱠᱟᱱᱟ, ᱠᱤ ᱯᱷᱳᱨ ᱦᱩᱭᱞᱟᱨ ᱠᱚᱦᱚᱸ ᱵᱟᱠᱚ ᱪᱟᱞᱟᱣ ᱦᱚᱪᱚᱣᱟᱜ ᱠᱟᱱᱟ᱾ ᱱᱚᱰᱮ ᱠᱷᱚᱱ ᱫᱚ ᱛᱟᱲᱟᱢ ᱛᱮ ᱦᱟᱱᱛᱮ ᱪᱟᱞᱟᱣ ᱦᱩᱭᱩᱜᱼᱟ 1 ᱠᱤᱞᱳᱢᱤᱴᱟᱨ ᱜᱟᱱ᱾ ᱟᱨ ᱛᱚ ᱪᱚᱞᱚ ᱵᱚ, ᱟᱵᱚ ᱱᱤᱛᱚᱜ ᱵᱚ ᱥᱮᱴᱮᱨ ᱟᱠᱟᱱᱟ, ᱱᱚᱱᱛᱮ ᱨᱮ ᱢᱮᱱᱟᱜ ᱟᱠᱟᱫ ᱵᱚᱱᱟ᱾ ᱟᱨ ᱵᱚ ᱪᱟᱞᱟᱜ ᱠᱟᱱᱟ ᱱᱟᱜ ᱵᱷᱤᱛᱤᱨ ᱥᱮᱱ᱾ ᱟᱨ ᱵᱚᱭᱦᱟ ᱠᱚ, ᱱᱤᱛᱚᱜ ᱱᱟᱜ ᱵᱚ ᱮᱱᱴᱨᱤᱭᱮᱫᱼᱟ ᱵᱚ ᱟᱨ ᱵᱚ ᱪᱟᱞᱟᱜ ᱠᱟᱱᱟ ᱱᱟᱜ ᱦᱟᱱᱛᱮ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱮᱱᱴᱨᱤ ᱜᱮᱴ ᱱᱚᱝᱠᱟ ᱢᱮᱱᱟᱜᱼᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱢᱤᱫᱴᱟᱝ ᱜᱟᱹᱰᱤ ᱦᱮᱡ ᱠᱟᱛᱮ ᱛᱤᱸᱜᱩ ᱟᱠᱟᱱᱟ᱾ ᱟᱨ ᱱᱚᱣᱟ ᱜᱟᱰᱟ ᱫᱟᱜ ᱠᱚ ᱯᱷᱳᱴᱳ ᱠᱚᱠᱚ ᱩᱴᱷᱟᱹᱣ ᱵᱟᱲᱟᱭᱮᱫᱼᱟ ᱠᱚ ᱦᱚᱲ ᱠᱚ, ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱨ ᱫᱟᱜ ᱦᱚᱸ ᱠᱟᱹᱴᱤᱡ ᱰᱷᱮᱨ ᱧᱚᱜ ᱟᱠᱟᱱᱟ ᱱᱚᱜᱼᱚᱭ᱾ ᱟᱨ ᱛᱚ ᱵᱚᱭᱦᱟ ᱠᱚ, ᱱᱤᱛᱚᱜ ᱫᱚ ᱦᱟᱸᱜ ᱞᱮ ᱵᱚᱞᱚ ᱦᱮᱡ ᱜᱚᱫ ᱠᱟᱱᱟᱞᱮ ᱟᱨ ᱞᱮ ᱛᱟᱲᱟᱢ ᱟᱠᱟᱫᱼᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱪᱮᱫ ᱞᱮᱠᱟ ᱱᱚᱣᱟ ᱵᱩᱨᱩ ᱠᱚ ᱞᱟᱴᱟ ᱪᱟᱵᱟ ᱟᱠᱟᱱᱟ᱾ ᱯᱩᱨᱟᱹ ᱜᱷᱚᱱᱪᱚ ᱡᱚᱝᱜᱚᱞ᱾ ᱟᱨ ᱱᱤᱛᱚᱜ ᱢᱟ ᱥᱮᱸᱫᱽᱨᱟ ᱠᱚᱦᱚᱸ ᱟᱨ ᱵᱟᱠᱚ ᱦᱮᱡ ᱦᱚᱪᱚ ᱟᱠᱚ ᱠᱟᱱᱟ ᱥᱮ, ᱚᱱᱟᱛᱮ ᱥᱮᱸᱫᱽᱨᱟ ᱠᱚᱦᱚᱸ ᱡᱟᱹᱥᱛᱤ ᱵᱟᱠᱚ ᱦᱤᱡᱩᱜ ᱠᱟᱱᱟ᱾ ᱟᱨ ᱛᱟᱨᱯᱚᱨᱮ ᱚᱱᱟᱛᱮ ᱯᱟᱞᱮ ᱵᱩᱨᱩ ᱠᱚᱦᱚᱸ ᱟᱹᱰᱤᱜᱟᱱ ᱞᱟᱴᱟ ᱪᱟᱵᱟ ᱟᱠᱟᱱᱟ ᱵᱟ᱾ ᱩᱱᱫᱤᱱ ᱫᱚ ᱵᱟᱝᱠᱷᱟᱱ ᱱᱚᱝᱠᱟ ᱠᱚᱛᱮ ᱦᱚᱲ ᱟᱹᱰᱤᱜᱟᱱ ᱠᱚ ᱫᱟᱬᱟᱱ ᱛᱟᱦᱮᱸᱫ ᱠᱚ, ᱥᱮᱸᱫᱽᱨᱟ ᱠᱚᱠᱚ ᱦᱤᱡᱩᱜ ᱛᱟᱦᱮᱸᱫ ᱠᱚ᱾ ᱟᱨ ᱱᱮᱛᱟᱨ ᱢᱟ ᱥᱚᱨᱠᱟᱨᱮ ᱯᱩᱨᱟᱹ ᱥᱴᱨᱤᱠᱴ ᱠᱟᱜᱼᱟᱭ, ᱟᱨ ᱚᱱᱟᱛᱮ ᱥᱮᱸᱫᱽᱨᱟ ᱯᱷᱮᱸᱫᱽᱨᱟ ᱵᱟᱠᱚ ᱦᱤᱡᱩᱜ ᱠᱟᱱᱟ ᱠᱚ᱾ ᱟᱨ ᱪᱟᱞᱟᱜ ᱠᱟᱱᱟᱞᱮ ᱱᱟᱦᱟᱜ ᱢᱟᱲᱟᱝ ᱥᱮᱱ᱾ ᱟᱨ ᱚᱱᱟ ᱠᱚᱛᱮ ᱨᱮ ᱜᱟᱰᱟ ᱢᱮᱱᱟᱜᱼᱟ᱾ ᱛᱚ ᱠᱩᱸᱰᱟᱹ ᱫᱚ ᱱᱟᱦᱟᱜ ᱢᱟᱲᱟᱝ ᱥᱮᱫ ᱨᱮ ᱢᱮᱱᱟᱜ ᱛᱟᱵᱚᱱᱟ᱾ ᱛᱚ ᱵᱚᱭᱦᱟ ᱠᱚ, ᱥᱮᱴᱮᱨ ᱤᱫᱤ ᱜᱚᱫ ᱮᱱᱟ ᱵᱚᱱ ᱱᱟᱦᱟᱜ᱾ ᱱᱚᱜᱼᱚᱭ ᱢᱤᱫᱴᱮᱱ ᱯᱳᱞᱳ ᱵᱚᱱ ᱧᱟᱢ ᱟᱠᱟᱫᱼᱟ ᱟᱨ ᱢᱤᱫᱴᱮᱱ ᱯᱳᱞᱳ, ᱟᱨ ᱱᱚᱣᱟ ᱯᱳᱞᱳ ᱠᱨᱚᱥ ᱠᱟᱛᱮ ᱱᱟᱦᱟᱜ ᱵᱚᱱ ᱪᱟᱞᱟᱜᱼᱟ᱾ ᱤᱱᱟᱹ ᱯᱚᱨᱮ ᱜᱮ ᱱᱟᱦᱟᱜ ᱧᱟᱢᱚᱜᱼᱟ ᱫᱮᱵᱚᱠᱩᱱᱰᱚ᱾ ᱛᱚ ᱵᱚᱭᱦᱟ ᱠᱚ, ᱯᱷᱟᱭᱱᱟᱞᱤ ᱥᱮᱴᱮᱨ ᱦᱩᱭᱱᱟ ᱫᱮᱵᱚᱠᱩᱱᱰᱚ᱾ ᱟᱨ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱛᱤᱱ ᱰᱷᱮᱨ ᱠᱚ ᱦᱮᱡ ᱟᱠᱟᱱᱟ ᱠᱚ᱾ ᱟᱨ ᱱᱚᱜᱼᱚᱭ ᱧᱮᱞ ᱛᱟᱵᱚᱱ ᱯᱮ ᱚᱱᱟ ᱡᱟᱭᱜᱟ, ᱦᱚᱲ ᱠᱚ ᱛᱤᱱᱟᱹᱜ ᱥᱟᱦᱴᱟ ᱠᱚ ᱦᱮᱡ ᱟᱠᱟᱱᱟ᱾ ᱥᱮᱴᱮᱨ ᱦᱩᱭᱱᱟ, ᱧᱮᱞ ᱛᱟᱵᱚᱱ ᱯᱮ ᱛᱤᱱ ᱰᱷᱮᱨ ᱫᱟᱜ ᱧᱩᱨᱩᱜ ᱠᱟᱱᱟ ᱪᱚᱴ ᱠᱷᱚᱱ᱾ ᱧᱮᱞ ᱛᱟᱵᱚᱱ ᱯᱮ, ᱥᱮᱴᱮᱨ ᱦᱩᱭᱱᱟ ᱫᱮᱵᱚᱠᱩᱱᱰᱚ ᱟᱨ ᱯᱩᱨᱟᱹ ᱫᱟᱜ ᱯᱩᱨᱟᱹ ᱯᱮᱨᱮᱡ ᱟᱠᱟᱱᱟ᱾ ᱟᱨ ᱡᱚᱠᱷᱚᱱ ᱟᱯᱮ ᱯᱮ ᱧᱮᱞ ᱟᱠᱟᱫᱼᱟ, ᱱᱩᱱᱟᱹᱜ ᱰᱷᱮᱨ ᱫᱟᱜ ᱨᱮᱫᱚ ᱯᱟᱞᱮ ᱵᱟᱯᱮ ᱧᱮᱞ ᱵᱟᱲᱟ ᱟᱠᱟᱫᱼᱟ᱾ ᱛᱚ ᱧᱮᱞ ᱛᱟᱵᱚᱱ ᱯᱮ, ᱱᱤᱛᱚᱜ ᱯᱩᱨᱟᱹ ᱫᱟᱜ ᱯᱩᱨᱟᱹ ᱯᱷᱩᱞ᱾ ᱱᱚᱣᱟ ᱫᱚ ᱠᱩᱸᱰᱟᱹ ᱛᱟᱭ, ᱱᱚᱣᱟ ᱠᱩᱸᱰᱟᱹ ᱨᱮᱦᱚᱸ ᱯᱩᱨᱟᱹ ᱫᱟᱜ ᱯᱮᱨᱮᱡ᱾ ᱟᱨ ᱱᱚᱜᱼᱚ ᱱᱚᱝᱠᱟ ᱦᱚᱲ ᱠᱚ ᱦᱮᱡ ᱠᱟᱛᱮ ᱯᱷᱳᱴᱳ ᱠᱚᱠᱚ ᱩᱴᱷᱟᱹᱜ ᱠᱟᱱᱟ, ᱯᱩᱨᱟᱹ ᱯᱷᱩᱞ ᱠᱚ ᱮᱱᱡᱚᱭᱮᱫᱼᱟ ᱠᱚ ᱱᱚᱰᱮ᱾ ᱟᱨ ᱛᱤᱱᱟᱹᱜ ᱜᱟᱱ ᱫᱚ ᱱᱚᱜᱼᱚ ᱱᱚᱝᱠᱟ ᱠᱚ ᱨᱩᱣᱟᱹᱲ ᱪᱟᱞᱟᱜ ᱠᱟᱱᱟ ᱠᱚ᱾ ᱱᱟᱯᱟᱭ ᱵᱷᱤᱭᱩ ᱧᱮᱞᱚᱜ ᱠᱟᱱ ᱛᱟᱭᱟ, ᱧᱮᱞ ᱛᱟᱵᱚᱱ ᱯᱮ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱫᱮᱵᱚᱠᱩᱱᱰᱚ ᱪᱮᱫ ᱞᱮᱠᱟ ᱧᱮᱞᱚᱜ ᱠᱟᱱᱟ ᱢᱚᱱᱥᱩᱱ ᱴᱟᱭᱤᱢ ᱨᱮ᱾ ᱟᱨ ᱱᱚᱜᱼᱚ ᱱᱚᱝᱠᱟ ᱦᱚᱲ ᱠᱚᱦᱚᱸ ᱯᱩᱨᱟᱹ ᱠᱚ ᱦᱮᱡ ᱵᱟᱲᱟᱜ ᱠᱟᱱ ᱜᱮᱭᱟ ᱠᱚ, ᱩᱱᱠᱩ ᱠᱚ ᱧᱮᱞ ᱫᱟᱲᱮᱭᱟᱠᱚ ᱠᱟᱱ ᱛᱟᱵᱚᱱᱟ, ᱦᱤᱡᱩᱜ ᱠᱟᱱᱟ ᱠᱚ, ᱫᱟᱬᱟ ᱵᱟᱲᱟ ᱤᱫᱤ ᱠᱟᱛᱮ ᱠᱚ ᱥᱮᱱᱚᱜ ᱠᱟᱱᱟ ᱠᱚ᱾ ᱟᱨ ᱯᱩᱨᱟᱹ ᱪᱚᱨᱚᱠ ᱵᱷᱤᱭᱩ ᱧᱮᱞᱚᱜ ᱠᱟᱱᱟ, ᱯᱩᱨᱟᱹ ᱱᱟᱯᱟᱭ ᱧᱮᱞᱚᱜ ᱠᱟᱱᱟ᱾ ᱟᱨ ᱱᱤᱛᱚᱜ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱝᱠᱟ ᱛᱮᱦᱚᱸ ᱱᱚᱜᱼᱚᱭ ᱯᱩᱨᱟᱹ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱪᱚᱴ ᱠᱚᱨᱮ ᱠᱷᱚᱱ, ᱱᱚᱜᱼᱚᱭ ᱞᱟᱛᱟᱨ ᱠᱚᱨᱮ ᱠᱷᱚᱱ᱾ ᱟᱨ ᱥᱟᱠᱨᱟᱛ ᱯᱚᱨᱮ ᱫᱚ ᱱᱚᱝᱠᱟᱛᱮ ᱫᱟᱜ ᱯᱩᱨᱟᱹ, ᱢᱟᱱᱮ ᱪᱮᱫ ᱯᱩᱨᱟᱹᱧ ᱞᱟᱹᱭᱟ, ᱵᱟᱝ ᱦᱤᱡᱩᱜ ᱛᱟᱦᱮᱸᱫ, ᱢᱟᱱᱮ ᱟᱸᱡᱮᱫ ᱠᱚᱜ ᱛᱟᱦᱮᱸᱫ᱾ ᱟᱨ ᱱᱤᱛᱚᱜ ᱱᱚᱣᱟ ᱡᱟᱹᱯᱩᱫ ᱫᱤᱱ ᱫᱚ ᱱᱚᱣᱟ ᱠᱚᱨᱮ ᱯᱩᱨᱟᱹ ᱫᱟᱜ ᱠᱚ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱯᱮᱨᱮᱡ ᱟᱠᱟᱱᱟ᱾ ᱟᱨ ᱞᱟᱛᱟᱨ ᱠᱷᱚᱱᱤᱧ ᱫᱮᱠᱷᱟᱣ ᱟᱯᱮ ᱠᱟᱱ ᱛᱟᱵᱚᱱᱟ, ᱯᱩᱨᱟᱹ ᱨᱮᱰ ᱠᱟᱞᱟᱨ ᱛᱮ ᱯᱩᱨᱟᱹ ᱵᱮᱨᱤᱠᱮᱰ ᱠᱚ ᱵᱮᱱᱟᱣ ᱟᱠᱟᱫᱼᱟ, ᱡᱮ ᱦᱟᱱᱛᱮ ᱪᱟᱞᱟᱜ ᱫᱚᱠᱚ ᱵᱟᱨᱚᱱ ᱟᱠᱟᱫ ᱠᱚᱣᱟ᱾ ᱟᱨ ᱧᱮᱞ, ᱱᱚᱰᱮ ᱠᱚ ᱚᱞ ᱟᱠᱟᱫ ᱠᱚ, "ᱮᱴᱟᱨᱮ ᱜᱟᱫᱷᱮᱭᱵᱟ ᱢᱚᱱᱟ᱾" ᱟᱨ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ ᱱᱚᱱᱛᱮ ᱠᱷᱚᱱ ᱯᱟᱹᱨᱤ᱾ ᱟᱨ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱠᱩᱸᱰᱚ, ᱟᱨ ᱠᱩᱸᱰᱚ ᱥᱮᱫ ᱞᱮ ᱫᱟᱬᱟ ᱵᱟᱲᱟ ᱠᱮᱜᱼᱟ ᱞᱮ᱾ ᱟᱨ ᱱᱤᱛᱚᱜ ᱱᱟᱦᱟᱜ ᱞᱮ ᱪᱟᱞᱟᱜ ᱠᱟᱱᱟ ᱞᱮ ᱪᱮᱛᱟᱱ ᱥᱮᱫ, ᱢᱚᱱᱫᱤᱨ ᱚᱠᱟ ᱥᱮᱫ ᱨᱮ ᱢᱮᱱᱟᱜᱼᱟ ᱚᱱᱛᱮ᱾ ᱟᱨ ᱪᱮᱛᱟᱱ ᱠᱷᱚᱱ ᱪᱮᱫ ᱞᱮᱠᱟ ᱫᱟᱜ ᱡᱚᱨᱚᱜ ᱠᱟᱱᱟ, ᱞᱤᱸᱜᱤᱜ ᱠᱟᱱᱟ, ᱚᱱᱟ ᱠᱚᱧ ᱫᱮᱠᱷᱟᱣ ᱟᱯᱮ ᱛᱟᱵᱚᱱᱟ᱾ ᱟᱨ ᱱᱚᱜᱼᱚᱭ ᱚᱱᱟ ᱪᱮᱛᱟᱱ ᱥᱮᱫ ᱪᱟᱞᱟᱜ ᱦᱚᱨ ᱫᱚ, ᱱᱚᱣᱟ ᱥᱴᱮᱯ ᱛᱟᱵᱚᱱ ᱫᱚ᱾ ᱟᱨ ᱛᱚ ᱵᱚᱭᱦᱟ ᱠᱚ, ᱪᱮᱛᱟᱱ ᱥᱮᱫ ᱞᱮ ᱪᱟᱞᱟᱜ ᱠᱟᱱᱟ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱫᱟᱜ ᱜᱮ ᱫᱟᱜ ᱜᱮ, ᱜᱚᱴᱟ ᱠᱷᱚᱱ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱤᱱᱟᱹ ᱯᱚᱨᱮ ᱥᱩᱴ ᱦᱚᱨᱚᱜ ᱠᱟᱛᱮ ᱠᱤᱱ ᱦᱮᱡ ᱟᱠᱟᱱᱟ, ᱤᱱᱟᱹ ᱯᱚᱨᱮ ᱯᱮᱱᱴ ᱦᱚᱨᱚᱜ ᱠᱟᱛᱮ ᱦᱮᱡ ᱟᱠᱟᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱣᱟ ᱠᱚᱨᱮ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱩᱠᱤᱱ ᱠᱤᱱ ᱦᱤᱡᱩᱜ ᱠᱟᱱ ᱛᱟᱞᱮᱭᱟ᱾ ᱟᱨ ᱱᱚᱛᱮ ᱨᱮ ᱱᱩᱠᱩ ᱯᱨᱚᱡᱟᱯᱚᱛᱤ ᱢᱮᱱᱟᱜ ᱠᱚᱣᱟ, ᱛᱤᱱᱟᱹᱜ ᱪᱚᱨᱚᱠ ᱠᱚ ᱧᱮᱞᱚᱜ ᱠᱟᱱᱟ᱾ ᱟᱨ ᱛᱚ ᱵᱚᱭᱦᱟ ᱠᱚ, ᱪᱟᱞᱟᱜ ᱠᱟᱱ ᱜᱮᱭᱟᱞᱮ, ᱥᱤᱲᱤ ᱞᱮ ᱫᱮᱡᱚᱜ ᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ ᱥᱤᱲᱤ᱾ ᱟᱨ ᱤᱧ ᱵᱟᱨᱭᱟ ᱡᱚᱴᱟ ᱠᱤᱱ ᱢᱟᱲᱟᱝ ᱠᱟᱱᱟ ᱠᱤᱱ, ᱤᱧ ᱛᱟᱭᱚᱢ ᱠᱟᱹᱱᱟᱹᱧ᱾ ᱟᱨ ᱱᱤᱱᱟᱹᱜ ᱛᱟᱲᱟᱢ ᱛᱟᱲᱟᱢ ᱛᱮᱜᱤᱧ ᱞᱟᱸᱜᱟ ᱤᱫᱤ ᱜᱚᱫ ᱮᱱ ᱛᱟᱵᱚᱱᱟ᱾ ᱟᱨᱦᱚᱸ ᱥᱤᱲᱤ ᱢᱮᱱᱟᱜ ᱜᱮᱭᱟ ᱢᱟᱲᱟᱝ ᱥᱮᱫ ᱟᱹᱰᱤ ᱰᱷᱮᱨ, ᱟᱫᱷᱟ ᱜᱚᱫ ᱠᱟᱜᱼᱟ ᱞᱮ᱾ ᱛᱚ ᱵᱚᱭᱦᱟ ᱠᱚ, ᱥᱮᱴᱮᱨ ᱦᱩᱭᱱᱟ ᱢᱚᱱᱫᱤᱨ ᱥᱮᱫ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱦᱚᱲ ᱠᱚ ᱯᱩᱨᱟᱹ ᱠᱚ ᱦᱮᱡ ᱞᱮᱱᱟ᱾ ᱟᱨ ᱛᱮᱦᱮᱧᱟᱜ ᱫᱤᱱ ᱨᱮ ᱵᱚᱸᱜᱟ ᱵᱩᱨᱩ ᱵᱟᱠᱷᱨᱟ ᱟᱨ ᱱᱚᱛᱮ ᱫᱟᱬᱟᱱ ᱵᱟᱠᱷᱨᱟ ᱦᱚᱸᱠᱚ ᱦᱮᱡ ᱞᱮᱱᱟ ᱠᱚ᱾ ᱟᱨ ᱫᱮᱠᱷᱟᱣ ᱟᱯᱮ ᱠᱟᱱ ᱛᱟᱵᱚᱱᱟ, ᱱᱚᱣᱟ ᱦᱩᱭᱩᱜ ᱠᱟᱱᱟ ᱚᱱᱟ ᱢᱚᱱᱫᱤᱨ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱢᱚᱱᱫᱤᱨ ᱥᱮ ᱪᱮᱛᱟᱱ ᱯᱟᱦᱴᱟ ᱞᱮ ᱫᱟᱬᱟ ᱵᱟᱲᱟ ᱠᱮᱫᱼᱟ ᱞᱮ᱾ ᱟᱨ ᱚᱱᱟ ᱢᱚᱱᱫᱤᱨ ᱢᱟᱯᱮ ᱧᱮᱞ ᱠᱮᱫ ᱛᱟᱵᱚᱱᱟ, ᱱᱚᱜᱼᱚᱭ ᱪᱮᱫ ᱞᱮᱠᱟ ᱧᱮᱞᱚᱜ ᱠᱟᱱᱟ ᱟᱨ ᱱᱤᱛᱚᱜᱟᱜ ᱴᱟᱭᱤᱢ ᱨᱮ᱾ ᱟᱨ ᱫᱟᱬᱟ ᱵᱟᱲᱟ ᱠᱮᱫᱼᱟ ᱞᱮ, ᱱᱤᱛᱚᱜ ᱫᱚ ᱞᱟᱛᱟᱨ ᱥᱮᱫ ᱞᱮ ᱪᱟᱞᱟᱜ ᱠᱟᱱᱟ᱾ ᱟᱨ ᱫᱟᱠᱟ ᱠᱚᱦᱚᱸ ᱱᱟᱜ ᱨᱮᱸᱜᱮᱡ ᱤᱫᱤ ᱠᱮᱫ ᱞᱮᱭᱟ᱾ ᱟᱨ ᱛᱚ ᱵᱚᱭᱦᱟ ᱠᱚ, ᱫᱟᱬᱟ ᱵᱟᱲᱟ ᱠᱟᱛᱮ ᱱᱤᱛᱚᱜ ᱫᱚ ᱱᱟᱜ ᱞᱮ ᱨᱩᱣᱟᱹᱲ ᱦᱮᱡ ᱮᱱᱟ᱾ ᱟᱨ ᱚᱠᱟᱨᱮ ᱵᱟᱭᱤᱠ ᱞᱮ ᱫᱚᱦᱚ ᱞᱮᱫᱼᱟ, ᱚᱸᱰᱮ ᱞᱮ ᱥᱮᱴᱮᱨ ᱮᱱᱟ᱾ ᱟᱨ ᱚᱱᱟ ᱡᱟᱭᱜᱟ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱰᱮ᱾ ᱟᱨ ᱱᱤᱛᱚᱜ ᱫᱚ ᱱᱟᱦᱟᱜ ᱵᱚᱱ ᱨᱩᱣᱟᱹᱲ ᱡᱚᱝᱟ ᱚᱲᱟᱜ ᱥᱮᱫ᱾ ᱟᱨ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾